ᱡᱚᱦᱟᱨ ᱜᱮ ᱜᱟᱛᱮ ᱠᱚ, ᱱᱚᱣᱟ ᱛᱮ ᱟᱹᱪᱩᱨ ᱵᱮᱞᱟ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱟᱥᱚᱜ ᱠᱟᱹᱱᱟᱹᱧ ᱱᱟᱯᱟᱭ ᱜᱮᱭᱟ ᱯᱮ ᱯᱟᱥᱮ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱱᱚᱰᱮ ᱦᱮᱡ ᱦᱟᱹᱡᱤᱨ ᱢᱤᱱᱟᱹᱧᱟ ᱚᱱᱮ ᱚᱠᱟ ᱨᱮᱫᱚ ᱟᱥᱟ, ᱢᱮᱛᱟᱜ ᱢᱮ All Adivasi Student Associations of Assam, ᱟᱥᱟ ᱦᱚᱛᱮ ᱛᱮᱠᱚ ᱚᱨᱜᱟᱱᱟᱭᱤᱡᱽ ᱠᱮᱫᱟ᱾ ᱚᱱᱮ ᱚᱠᱟ ᱫᱚ HSLC ᱟᱨ HS, ᱢᱮᱛᱟᱜ ᱢᱮ ᱢᱮᱴᱨᱤᱠ ᱟᱨ ᱦᱟᱭᱟᱨ ᱥᱮᱠᱮᱱᱰᱟᱨᱤ ᱨᱮ ᱚᱠᱚᱭ ᱠᱚ ᱯᱟᱹᱴᱷᱩᱣᱟᱹ ᱠᱩᱲᱤ ᱠᱚᱲᱟ ᱠᱚ ᱢᱚᱡᱽ ᱛᱮᱠᱚ ᱯᱟᱥ ᱠᱟᱜ, ᱩᱱᱠᱩ ᱢᱟᱱ ᱫᱟᱹᱲᱦᱤ ᱮᱢ ᱦᱟᱹᱴᱤᱧ ᱟᱠᱚ ᱞᱟᱹᱜᱤᱫ ᱥᱮ ᱪᱟᱯᱟᱞ ᱟᱠᱚ ᱞᱟᱹᱜᱤᱫ ᱢᱤᱫᱴᱮᱱ ᱯᱨᱳᱜᱨᱟᱢ ᱠᱚ ᱚᱨᱜᱟᱱᱟᱭᱤᱡᱽ ᱠᱟᱜᱼᱟ᱾ ᱚᱸᱰᱮ ᱜᱤᱧ ᱦᱮᱡ ᱦᱟᱹᱡᱤᱨ ᱠᱟᱱᱟ᱾ ᱟᱫᱚ ᱚᱱᱟᱛᱮ ᱱᱮᱦᱚᱨᱤᱧ ᱫᱚᱦᱚᱭᱮᱫᱟ ᱡᱮᱢᱚᱱ ᱱᱚᱣᱟ ᱵᱷᱤᱰᱤᱭᱳ ᱱᱟᱦᱟᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱧᱮᱞ ᱛᱟᱵᱚᱱ ᱯᱮ᱾ ᱟᱨ ᱪᱮᱫ ᱠᱚ ᱱᱚᱰᱮ ᱛᱮᱦᱮᱧᱟᱜ ᱱᱚᱰᱮ ᱛᱤᱱᱟᱹᱜ ᱫᱚ ᱮᱠᱴᱤᱵᱷᱤᱴᱤᱥ ᱠᱚ ᱢᱮᱱᱟᱜᱼᱟ ᱥᱮ ᱪᱮᱫ ᱛᱤᱱᱟᱹᱜ ᱠᱟᱹᱢᱤ ᱦᱚᱨᱟ ᱠᱚ ᱢᱮᱱᱟᱜᱼᱟ, ᱡᱚᱛᱚᱧ ᱧᱮᱞ ᱦᱚᱪᱚ ᱵᱚᱱᱟ᱾ ᱟᱨ ᱚᱱᱟᱛᱮᱧ ᱱᱮᱦᱚᱨᱤᱧ ᱫᱚᱦᱚᱭᱮᱫᱟ ᱡᱮᱢᱚᱱ ᱱᱚᱣᱟ ᱵᱷᱤᱰᱤᱭᱳ ᱦᱟᱸᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱧᱮᱞ ᱛᱟᱵᱚᱱ ᱯᱮ᱾ ᱟᱨ ᱢᱩᱪᱟᱹᱫ ᱨᱮ ᱡᱩᱫᱤ ᱯᱮ ᱠᱩᱥᱤᱭᱟᱜ ᱠᱷᱟᱡ ᱫᱟᱭᱟ ᱠᱟᱛᱮ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱡᱩᱫᱤ ᱡᱟᱦᱟᱸᱭ ᱱᱚᱣᱟ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱨᱮ ᱡᱩᱫᱤ ᱡᱟᱦᱟᱸᱭ ᱯᱮ ᱱᱟᱣᱟ ᱠᱷᱟᱱ ᱫᱟᱭᱟ ᱠᱟᱛᱮ ᱪᱮᱱᱮᱞ ᱦᱟᱸᱜ ᱥᱟᱵᱥᱠᱨᱟᱭᱤᱵ ᱠᱟᱜ ᱯᱮ, ᱡᱮᱢᱚᱱ ᱫᱟᱨᱟᱭ ᱫᱤᱱ ᱨᱮ ᱟᱨᱦᱚᱸ ᱢᱚᱡᱽ ᱢᱚᱡᱽ ᱵᱷᱤᱰᱤᱭᱳ ᱠᱚᱧ ᱧᱮᱞ ᱦᱚᱪᱚ ᱫᱟᱲᱮ ᱯᱮ᱾ ᱛᱚ ᱴᱷᱤᱠ ᱜᱮᱭᱟ, ᱫᱮᱞᱟ ᱛᱚᱵᱮ ᱛᱮᱦᱮᱧᱟᱜ ᱵᱞᱚᱜ ᱫᱚᱵᱚᱱ ᱮᱦᱚᱵ ᱠᱟᱜ ᱨᱮᱜᱮ᱾ ᱛᱚ ᱜᱟᱛᱮ ᱠᱚ, ᱛᱮᱦᱮᱧᱟᱜ ᱱᱚᱣᱟ ᱯᱷᱮᱞᱤᱥᱤᱴᱮᱥᱚᱱ ᱯᱨᱳᱜᱨᱟᱢ ᱨᱮ ᱚᱱᱠᱟ ᱢᱤᱢᱤᱫ ᱢᱟᱦᱟᱥᱚᱭ ᱠᱚ ᱦᱮᱡ ᱦᱟᱹᱡᱤᱨ ᱠᱟᱱᱟ᱾ ᱟᱨ ᱢᱤᱫ ᱛᱟᱭᱚᱢ ᱠᱷᱟᱱ ᱜᱮ ᱱᱚᱰᱮᱱᱟᱜ ᱛᱤᱱᱟᱹᱜ ᱮᱠᱴᱤᱵᱷᱤᱴᱤᱥ ᱠᱚ ᱢᱮᱱᱟᱜᱼᱟ ᱡᱚᱛᱚ ᱧᱮᱞ ᱦᱚᱪᱚ ᱵᱚᱱᱟ᱾ ᱢᱮᱱᱟᱜᱼᱟ᱾ ᱥᱟᱨᱴᱤᱯᱷᱤᱠᱮᱴ ᱤᱭᱟᱹ ᱮᱢ᱾ ᱯᱟᱹᱦᱤᱞ ᱨᱮ ᱛᱤᱱᱟᱹᱜ ᱥᱩᱨ ᱥᱟᱺᱜᱤᱧ ᱠᱚ ᱯᱮ ᱦᱮᱡ ᱟᱠᱟᱱ ᱯᱟᱹᱴᱷᱩᱣᱟᱹ ᱠᱚᱲᱟ ᱠᱩᱲᱤ ᱠᱚ, ᱟᱞᱮ ᱟᱥᱟ ᱟᱧᱪᱚᱞᱤᱠ ᱠᱚᱢᱤᱴᱤ ᱠᱷᱚᱱ ᱟᱹᱰᱤ ᱟᱭᱢᱟ ᱥᱟᱨᱦᱟᱣ ᱡᱚᱦᱟᱨ᱾ ᱢᱟᱲᱟᱝ ᱨᱮ ᱡᱚᱛᱚ ᱠᱚ ᱟᱞᱮ ᱥᱨᱟᱯᱩᱨ ᱟᱥᱟ ᱟᱧᱪᱚᱞᱤᱠ ᱠᱚᱢᱤᱴᱤ ᱥᱮᱱ ᱠᱷᱚᱱ ᱢᱟᱱᱚᱛ ᱟᱨ ᱫᱩᱞᱟᱹᱲ ᱡᱚᱦᱟᱨ ᱞᱮ ᱪᱟᱞ ᱟᱯᱮ ᱠᱟᱱᱟ, ᱢᱤᱢᱤᱫ ᱢᱟᱦᱟᱥᱚᱭ ᱠᱚ᱾ ᱟᱵᱚ ᱟᱹᱫᱤᱵᱟᱹᱥᱤ ᱯᱟᱧᱪᱮᱛ ᱫᱚᱵᱚᱱ ᱟᱛᱟᱝ ᱫᱟᱨᱟᱢ ᱤᱫᱤ ᱠᱟᱱᱟ᱾ ᱛᱟᱭᱚᱢ᱾ ᱡᱚᱛᱚ ᱠᱚ ᱡᱚᱦᱟᱨ᱾ ᱢᱟ, ᱡᱚᱛᱚ ᱠᱚ ᱡᱚᱦᱟᱨ᱾ ᱢᱟ, ᱡᱚᱛᱚ ᱠᱚ ᱡᱚᱦᱟᱨ᱾ ᱟᱭᱢᱟ ᱡᱚᱦᱟᱨ ᱢᱟᱦᱟᱥᱚᱭ᱾ ᱟᱹᱰᱤ ᱢᱚᱡᱽ ᱠᱟᱛᱷᱟ ᱠᱟᱱᱟ ᱱᱚᱣᱟ ᱫᱚ, ᱴᱟᱨᱜᱮᱴ᱾ ᱴᱟᱨᱜᱮᱴ ᱟᱢᱟᱜ ᱵᱟᱝ ᱛᱟᱦᱮᱱ ᱠᱷᱟᱡ, ᱥᱟᱵ ᱠᱟᱜ ᱢᱮ ᱟᱢ ᱫᱚ ᱫᱮᱞᱦᱤ ᱪᱟᱞᱟᱜ ᱮᱢ ᱢᱮᱱᱫᱟ ᱛᱮᱦᱮᱧ, ᱟᱢᱟᱜ ᱢᱟ ᱴᱟᱨᱜᱮᱴ ᱵᱟᱹᱱᱩᱜ, ᱟᱢ ᱪᱮᱫ ᱞᱮᱠᱟᱢ ᱪᱟᱞᱟᱜᱼᱟ? ᱚᱱᱟ ᱴᱟᱨᱜᱮᱴ ᱵᱮᱱᱟᱣ ᱦᱩᱭᱩᱜ ᱛᱟᱢᱟ᱾ ᱫᱤᱞᱞᱤ ᱪᱟᱞᱟᱜ ᱞᱟᱹᱜᱤᱫ ᱠᱷᱟᱡ ᱟᱢ ᱜᱚᱥᱟᱭᱜᱟᱸᱣ ᱥᱴᱮᱥᱚᱱ ᱪᱟᱞᱟᱜ ᱦᱩᱭᱩᱜ ᱛᱟᱢᱟ, ᱴᱨᱮᱱ ᱨᱮ ᱫᱮᱡᱚᱜ ᱦᱩᱭᱩᱜ ᱛᱟᱢᱟ, ᱦᱮᱸ ᱥᱮ ᱵᱟᱝ? ᱟᱢ ᱵᱤᱱ ᱦᱩᱫᱤᱥ ᱛᱮ ᱫᱤᱞᱞᱤ ᱪᱟᱞᱟᱜ ᱮᱢ ᱢᱮᱱ ᱠᱷᱟᱡ ᱫᱚ ᱵᱟᱝ ᱦᱩᱭᱩᱜ ᱛᱟᱢᱟ᱾ ᱛᱚ ᱴᱨᱮᱱ ᱨᱮ ᱫᱮᱡ ᱠᱟᱛᱮ ᱦᱚᱸ ᱟᱭᱢᱟ ᱞᱮᱠᱟᱱ ᱴᱨᱮᱱ ᱦᱮᱱᱟᱜᱼᱟ, ᱚᱠᱟᱴᱟᱜ ᱴᱨᱮᱱ ᱛᱮ ᱟᱢ ᱪᱟᱞᱟᱜ ᱦᱩᱭᱩᱜ ᱛᱟᱢᱟ ᱛᱚᱵᱮ ᱥᱮ ᱫᱤᱞᱞᱤᱢ ᱛᱤᱭᱟᱹᱜᱟ᱾ ᱴᱷᱤᱠ ᱜᱮᱭᱟ, ᱚᱠᱟ ᱞᱮᱠᱟ ᱟᱢ ᱫᱤᱞᱞᱤᱢ ᱛᱤᱭᱟᱹᱜᱟ, ᱴᱷᱤᱠ ᱤᱱᱟᱹ ᱠᱟᱛᱷᱟ ᱠᱟᱱ ᱜᱮᱭᱟ᱾ ᱟᱯᱮ ᱠᱚᱣᱟᱜ ᱴᱟᱨᱜᱮᱴ ᱱᱤᱥᱪᱚᱭ ᱦᱮᱱᱟᱜᱼᱟ, ᱤᱧ ᱫᱚ IPS ᱤᱧ ᱮᱢᱟ, ᱤᱧ ᱫᱚ ᱱᱚᱣᱟᱧ ᱤᱭᱟᱹᱭᱟ, ᱦᱮᱸ ᱥᱮ ᱵᱟᱝ? ᱢᱤᱢᱤᱫ ᱜᱚᱴᱮᱡ ᱪᱟᱥ ᱟᱵᱟᱥ ᱛᱮ ᱡᱤᱣᱮᱫᱚᱜ ᱨᱮᱱᱟᱜ ᱡᱩᱜᱽ ᱛᱟᱦᱮᱸ ᱠᱟᱱᱟ᱾ ᱤᱠᱷᱟᱹᱱ ᱱᱤᱛ ᱨᱮᱱᱟᱜ ᱡᱩᱜᱽ ᱫᱚ ᱠᱟᱱᱟ ᱚᱞᱚᱜ ᱯᱟᱲᱦᱟᱜ ᱛᱮ ᱡᱤᱣᱮᱫᱚᱜ ᱞᱟᱹᱜᱤᱫ᱾ ᱟᱨ ᱱᱤᱭᱟᱹ ᱫᱷᱟᱹᱨᱛᱤ ᱨᱮ ᱩᱯᱨᱩᱢ ᱡᱩᱫᱤ ᱵᱚᱱ ᱧᱟᱢ ᱵᱚᱱ ᱜᱚᱴᱟᱭᱮᱫ ᱠᱟᱱ ᱠᱷᱟᱡ, ᱛᱚᱵᱮ ᱟᱵᱚ ᱫᱚ ᱯᱟᱲᱦᱟᱜ ᱡᱟᱹᱨᱩᱲ ᱛᱟᱵᱚᱱᱟ᱾ ᱡᱟᱭᱦᱳᱠ, ᱛᱮᱦᱮᱧ ᱱᱚᱰᱮ ᱯᱮ ᱥᱮᱴᱮᱨ ᱠᱟᱱᱟ, ᱛᱤᱱᱟᱹᱜ ᱢᱮᱴᱨᱤᱠ ᱯᱟᱥ ᱠᱚ ᱛᱤᱱᱟᱹᱜ ᱢᱮᱱᱟᱜ ᱯᱮᱭᱟ? HSLC, ᱛᱷᱚᱲᱟ ᱜᱟᱱᱤᱧ ᱧᱮᱞ ᱵᱚᱱᱟ, ᱫᱷᱟᱹᱨᱛᱤ ᱛᱮ ᱛᱩᱞᱟᱹᱣ ᱯᱮ᱾ HSLC, ᱟᱭᱢᱟ ᱥᱟᱨᱦᱟᱣ᱾ ᱦᱟᱭᱟᱨ ᱥᱟᱭᱮᱱᱴᱤᱥᱴ ᱮ ᱛᱟᱦᱮᱸ ᱠᱟᱱᱟ, ᱦᱮᱸ ᱥᱮ ᱵᱟᱝ? ᱪᱮᱫ ᱮ ᱟᱵᱤᱥᱠᱟᱨ ᱞᱮᱫᱟ? ᱚᱱᱮ ᱡᱩᱞᱩᱜ ᱠᱟᱱ ᱵᱟᱞᱵ, ᱦᱮᱸ ᱥᱮ ᱵᱟᱝ? ᱞᱟᱭᱤᱴ ᱵᱚᱞᱵ, ᱚᱠᱟᱴᱟᱜ ᱫᱚ ᱟᱵᱚ ᱥᱤᱢᱯᱚᱞ ᱵᱷᱟᱥᱟ ᱛᱮᱵᱚᱱ ᱨᱚᱲ ᱫᱟᱲᱮᱭᱟᱜᱼᱟ, ᱞᱟᱭᱤᱴ ᱵᱚᱞᱵ, ᱚᱠᱟᱴᱟᱜ ᱧᱤᱫᱟᱹ ᱵᱚᱱ ᱡᱮᱨᱮᱫ ᱮᱫ ᱠᱟᱱ᱾ ᱢᱮᱱᱠᱷᱟᱱ ᱩᱱᱤᱭᱟᱜ ᱡᱤᱵᱚᱱ ᱠᱟᱹᱦᱱᱤ ᱵᱚᱱ ᱯᱟᱲᱦᱟᱣ ᱞᱮᱠᱷᱟᱱ ᱪᱮᱫ ᱞᱮᱠᱟᱭ ᱛᱟᱦᱮᱸ ᱠᱟᱱᱟ? ᱠᱟᱹᱴᱤᱡ ᱨᱮ ᱟᱹᱰᱤ ᱵᱟᱫᱢᱟᱥ ᱮ ᱛᱟᱦᱮᱸ ᱠᱟᱱᱟ, ᱟᱹᱰᱤ ᱛᱮ ᱟᱹᱰᱤ ᱵᱟᱫᱢᱟᱥ᱾ ᱟᱨ ᱩᱱᱤ ᱫᱚ ᱠᱟᱹᱴᱤᱡ ᱨᱮ ᱡᱚᱠᱷᱚᱱ ᱪᱮᱬᱮ ᱥᱮᱨᱢᱟ ᱛᱮᱠᱚ ᱩᱰᱟᱹᱜ ᱠᱟᱱ ᱛᱟᱦᱮᱱᱟ, ᱩᱱ ᱡᱚᱠᱷᱮᱡ ᱮ ᱦᱩᱫᱤᱥᱚᱜ ᱠᱟᱱ ᱛᱟᱦᱮᱱᱟ, "ᱥᱟᱞᱟ, ᱤᱧ ᱦᱚᱸ ᱩᱱᱠᱩ ᱪᱮᱬᱮ ᱞᱮᱠᱟᱧ ᱩᱰᱟᱹᱣ ᱫᱟᱲᱮ ᱞᱮᱱᱠᱷᱟᱱ ᱟᱹᱰᱤ ᱢᱚᱡᱽ ᱦᱩᱭ ᱠᱚᱜᱼᱟ᱾" ᱟᱨ ᱚᱱᱟ ᱤᱭᱟᱹᱛᱮ ᱩᱱᱤ ᱫᱚ ᱪᱮᱫ ᱮ ᱪᱤᱠᱟᱹ ᱞᱮᱫᱟ? ᱧᱮᱞᱮᱫ ᱠᱚ ᱛᱟᱦᱮᱱᱟ ᱪᱮᱬᱮ ᱪᱤᱠᱟᱹ ᱛᱮᱠᱚ ᱩᱰᱟᱹᱜ ᱠᱟᱱᱟ᱾ ᱛᱚ ᱧᱮᱞ ᱠᱚᱣᱟ ᱱᱚᱝᱠᱟ ᱜᱷᱟᱥ ᱨᱮᱠᱚ ᱟᱵᱚᱜᱼᱟ, ᱫᱟᱨᱮ ᱨᱮᱠᱚ ᱟᱵᱚᱜᱼᱟ, ᱪᱮᱫ ᱠᱚ ᱡᱚᱢᱟ, ᱡᱮᱢᱚᱱ ᱢᱤᱫᱴᱮᱱ ᱠᱟᱹᱢᱤ ᱮᱪᱤᱵᱷ ᱫᱟᱲᱮᱭᱟᱜᱼᱟ ᱵᱷᱚᱵᱤᱥᱥᱚᱛ ᱨᱮ᱾ ᱚᱱᱟ ᱟᱵᱚᱣᱟᱜ ᱜᱳᱞ ᱦᱩᱭ ᱡᱟᱹᱨᱩᱲ᱾ ᱠᱚᱢᱯᱤᱴᱤᱥᱚᱱ ᱡᱩᱜᱽ ᱠᱟᱱᱟ, ᱡᱮᱢᱚᱱ ᱠᱚᱢᱯᱤᱴᱤᱥᱚᱱ ᱨᱮᱯᱮ ᱛᱟᱦᱮᱱ ᱛᱟᱵᱚᱱ᱾ ᱡᱚᱛᱚ ᱦᱚᱲ ᱯᱮ ᱮᱰᱢᱤᱥᱚᱱ ᱱᱟ, ᱦᱮᱸ ᱥᱮ ᱵᱟᱝ? ᱦᱮᱸ, ᱢᱟ ᱴᱷᱤᱠ᱾ ᱢᱟ, ᱡᱚᱦᱟᱨ᱾ ᱢᱟ, ᱢᱟ᱾ ᱟᱨ ᱛᱮᱦᱮᱧ ᱱᱚᱰᱮ ᱯᱮ ᱥᱮᱴᱮᱨ ᱟᱠᱟᱱ ᱟᱹᱰᱤ ᱫᱩᱞᱟᱹᱲᱤᱭᱟᱹ ᱟᱵᱚᱨᱮᱱ ᱯᱟᱹᱴᱷᱩᱣᱟᱹ ᱠᱚᱲᱟ ᱠᱩᱲᱤ ᱠᱚ, ᱛᱮᱦᱮᱧ ᱥᱟᱨᱦᱟᱣ ᱡᱚᱦᱟᱨ ᱵᱚᱱ ᱮᱢᱟ ᱠᱚ ᱠᱟᱱᱟ ᱡᱮ ᱟᱥᱟ ᱥᱮᱱ ᱠᱷᱚᱱ ᱢᱮᱴᱨᱤᱠ ᱨᱮ ᱛᱤᱱᱟᱹᱜ ᱦᱚᱲ ᱯᱮ ᱯᱟᱥ ᱠᱮᱫᱟ? ᱡᱚᱛᱚ ᱦᱚᱲ? ᱦᱟᱭᱟᱨ ᱥᱮᱠᱮᱱᱰᱟᱨᱤ ᱦᱚᱸ ᱢᱮᱱᱟᱜ ᱠᱚᱣᱟ? ᱦᱟᱭᱟᱨ ᱥᱮᱠᱮᱱᱰᱟᱨᱤ ᱠᱷᱚᱱ ᱢᱤᱫ ᱦᱚᱲ, ᱴᱷᱤᱠ ᱜᱮᱭᱟ, ᱟᱹᱰᱤ ᱞᱟᱹᱠᱤ᱾ ᱚᱞᱚᱜ ᱯᱟᱲᱦᱟᱜ ᱪᱮᱫᱟᱜ ᱤᱢᱯᱚᱨᱴᱮᱱᱴ ᱜᱮᱭᱟ, ᱪᱮᱫᱟᱜ ᱵᱤᱥᱮᱥ ᱜᱮᱭᱟ? ᱢᱟᱥᱮ ᱵᱟᱨ ᱯᱮ ᱦᱚᱲ ᱞᱟᱹᱭ ᱛᱟᱵᱚᱱ ᱯᱮ᱾ ᱟᱪᱪᱷᱟ, ᱠᱷᱟᱴᱚ ᱛᱮ, ᱢᱤᱫ ᱞᱟᱭᱤᱱ ᱨᱮᱦᱚᱸ ᱦᱩᱭᱩᱜᱼᱟ, 1 ᱥᱮᱠᱮᱱᱰ ᱨᱮᱦᱚᱸ ᱦᱩᱭᱩᱜᱼᱟ᱾ ᱮᱡᱩᱠᱮᱥᱚᱱ ᱫᱚ ᱪᱮᱫ ᱠᱟᱱᱟ? ᱪᱮᱫ ᱨᱚᱲ ᱠᱮᱫᱟ? ᱢᱮᱫ ᱢᱟᱨᱥᱟᱞ᱾ ᱴᱷᱤᱠ, ᱛᱷᱟᱭᱚᱭᱟᱵᱚᱱ᱾ ᱱᱤᱛᱚᱜ ᱢᱮᱫ ᱵᱟᱝ ᱢᱟᱨᱥᱟᱞ ᱠᱟᱱ ᱛᱟᱯᱮᱭᱟ? ᱢᱟᱨᱥᱟᱞ ᱜᱮᱭᱟ ᱥᱮ ᱵᱟᱝ? ᱪᱮᱫ ᱮ ᱵᱩᱡᱷᱟᱹᱣ ᱦᱚᱪᱚ ᱠᱮᱫ ᱵᱚᱱᱟ? ᱪᱮᱫ ᱮ ᱵᱩᱡᱷᱟᱹᱣ ᱦᱚᱪᱚ ᱠᱮᱫ ᱵᱚᱱᱟ? ᱱᱤᱛ ᱫᱷᱟᱹᱵᱤᱡ ᱟᱭᱢᱟ ᱵᱤᱥᱚᱭ ᱢᱮᱱᱟᱜᱼᱟ ᱚᱠᱟᱴᱟᱜ ᱵᱟᱵᱚᱱ ᱧᱮᱞ ᱠᱟᱜ ᱟᱨ ᱵᱟᱵᱚᱱ ᱟᱸᱡᱚᱢ ᱛᱤᱭᱳᱜ ᱠᱟᱜ, ᱥᱮ ᱵᱟᱝ? ᱦᱮᱸ ᱥᱮ ᱵᱟᱝ? ᱱᱤᱛ ᱫᱷᱟᱹᱵᱤᱡ ᱟᱭᱢᱟ ᱵᱤᱥᱚᱭ ᱢᱮᱱᱟᱜᱼᱟ ᱚᱠᱟᱴᱟᱜ ᱵᱟᱵᱚᱱ ᱧᱮᱞ ᱛᱤᱭᱳᱜ ᱠᱟᱜ ᱟᱨ ᱵᱟᱵᱚᱱ ᱟᱸᱡᱚᱢ ᱛᱤᱭᱳᱜ ᱠᱟᱜ᱾ ᱛᱚ ᱚᱱᱟ ᱠᱚ ᱧᱮᱞ ᱛᱤᱭᱳᱜ ᱡᱟᱹᱨᱩᱲᱟ, ᱟᱸᱡᱚᱢ ᱛᱤᱭᱳᱜ ᱡᱟᱹᱨᱩᱲᱟ, ᱵᱟᱰᱟᱭ ᱛᱤᱭᱳᱜ ᱡᱟᱹᱨᱩᱲᱟ, ᱟᱨ ᱥᱟᱹᱨᱤᱜᱮ ᱫᱟᱲᱮᱭᱟᱜ ᱠᱷᱟᱱ ᱪᱟᱠᱷᱟ ᱟᱹᱭᱠᱟᱹᱣ ᱡᱟᱹᱨᱩᱲᱟ, ᱥᱮ ᱵᱟᱝ? ᱢᱚᱡᱽ ᱜᱮᱭᱟ ᱥᱮ ᱵᱟᱹᱲᱤᱡ ᱜᱮᱭᱟ? ᱢᱤᱫ ᱦᱚᱲᱮ ᱢᱮᱱ ᱞᱮᱫᱟ ᱡᱮ, "Education is the passport to the future for those who prepare for it." ᱚᱱᱟ ᱛᱮᱜᱮ ᱢᱤᱫ ᱦᱚᱲᱮ ᱢᱮᱱ ᱞᱮᱫᱟ, "Enjoy now, suffer later", ᱥᱮ ᱵᱟᱝ? "Suffer now, enjoy later." ᱛᱚ ᱚᱠᱟᱴᱟᱜ ᱵᱚᱱ ᱵᱟᱪᱷᱟᱣᱟ? ᱦᱮᱸ᱾ ᱛᱚ ᱱᱤᱛᱚᱜ ᱡᱩᱫᱤᱢ ᱮᱱᱡᱚᱭ ᱞᱮᱠᱷᱟᱱ ᱛᱟᱭᱱᱚᱢ ᱛᱮ ᱮᱠᱮᱱ ᱥᱟᱯᱷᱟᱨ ᱦᱩᱭᱩᱜ ᱛᱟᱢᱟ, ᱠᱚᱥᱴᱚᱢ ᱧᱟᱢᱟ, ᱩᱱᱟᱹᱜ ᱟᱞᱜᱟ ᱵᱟᱝ ᱠᱟᱱᱟ, ᱥᱮ ᱵᱟᱝ? 1 ᱵᱚᱪᱷᱚᱨ ᱞᱟᱹᱜᱤᱫ ᱮᱢ ᱪᱤᱱᱛᱟᱹᱭᱮᱫ ᱠᱟᱱ ᱠᱷᱟᱡ ᱫᱚ ᱦᱩᱲᱩ ᱪᱟᱥ ᱢᱮ, 10 ᱵᱚᱪᱷᱚᱨ ᱨᱮᱭᱟᱜ ᱠᱟᱛᱷᱟᱢ ᱪᱤᱱᱛᱟᱹᱭᱮᱫ ᱠᱟᱱ ᱠᱷᱟᱡ ᱫᱚ ᱫᱟᱨᱮ ᱨᱚᱦᱚᱭ ᱢᱮ, ᱢᱮᱱᱠᱷᱟᱱ ᱵᱷᱚᱵᱤᱥᱥᱚᱛ ᱞᱟᱹᱜᱤᱫ ᱮᱢ ᱪᱤᱱᱛᱟᱹᱭᱮᱫ ᱠᱟᱱ ᱠᱷᱟᱡ ᱫᱚ ᱟᱢᱨᱮᱱ ᱜᱤᱫᱽᱨᱟᱹ ᱠᱚ ᱚᱞ ᱯᱟᱲᱦᱟᱣ ᱦᱚᱪᱚ ᱠᱚᱢ, ᱢᱮᱱ ᱞᱮᱫᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱵᱚᱱ ᱱᱤᱛᱚᱜ ᱚᱠᱟ ᱨᱮᱫᱚ ᱱᱚᱣᱟ ᱢᱟᱱ ᱫᱟᱹᱲᱦᱤ ᱥᱮ ᱢᱟᱱ ᱥᱟᱠᱟᱢ ᱮᱯᱮᱢ ᱪᱟᱯᱟᱞ ᱟᱠᱷᱲᱟ ᱚᱠᱟ ᱫᱚ ᱱᱚᱰᱮ ᱥᱟᱨᱵᱷᱟᱨᱟᱣ ᱟᱠᱟᱱ, ᱱᱚᱣᱟ ᱱᱚᱰᱮ ᱱᱤᱛ ᱫᱷᱟᱹᱵᱤᱡ ᱛᱮ ᱱᱚᱰᱮᱱ ᱠᱚ ᱠᱚᱫᱚ ᱞᱟᱹᱭᱟᱫ ᱵᱚᱱ ᱞᱮᱠᱟ ᱦᱟᱭᱟᱨ ᱥᱮᱠᱮᱱᱰᱟᱨᱤ ᱟᱨ ᱢᱮᱴᱨᱤᱠ ᱨᱮ ᱚᱠᱚᱭ ᱠᱚ ᱯᱟᱥ ᱟᱠᱟᱫ ᱩᱱᱠᱩ ᱢᱤᱢᱤᱫ ᱯᱟᱹᱴᱷᱩᱣᱟᱹ ᱜᱤᱫᱽᱨᱟᱹ ᱠᱚ ᱮᱢ ᱪᱟᱯᱟᱞ ᱟᱠᱚ ᱠᱟᱱᱟ᱾ ᱢᱟᱥᱮ ᱵᱟᱹᱵᱩ ᱞᱟᱹᱭ ᱢᱮ, ᱪᱮᱫ ᱞᱮᱠᱟᱢ ᱟᱹᱭᱠᱟᱹᱣ ᱫᱟ? ᱨᱟᱹᱥᱠᱟᱹ ᱜᱮ? ᱨᱟᱹᱥᱠᱟᱹ ᱜᱮ᱾ ᱟᱪᱪᱷᱟ, ᱛᱮᱦᱮᱧ ᱱᱚᱣᱟ ᱢᱟᱱ ᱥᱟᱠᱟᱢ ᱥᱮ ᱱᱚᱣᱟ ᱢᱟᱱ ᱫᱟᱹᱲᱦᱤ ᱠᱚ ᱮᱢᱟᱜ ᱢᱮ, ᱱᱚᱣᱟ ᱫᱚ ᱪᱮᱫ ᱨᱮᱭᱟᱜ ᱠᱟᱱᱟ? ᱪᱮᱫ ᱩᱱᱟᱹᱜ ᱵᱷᱟᱹᱜᱤ ᱫᱚᱢ ᱠᱟᱹᱢᱤ ᱠᱮᱫ ᱛᱮ ᱱᱚᱣᱟ ᱫᱚᱢ ᱧᱟᱢ ᱠᱮᱫᱟ ᱛᱮᱦᱮᱧ? ᱱᱚᱣᱟ ᱫᱚ ᱤᱧ HSLC exam ᱢᱚᱡᱽ ᱯᱷᱟᱥᱴ ᱰᱤᱵᱷᱤᱡᱚᱱ ᱛᱮᱧ ᱯᱟᱥ ᱠᱮᱫ ᱛᱮ ᱱᱚᱣᱟ ᱟᱪᱪᱷᱟ, ᱛᱤᱱᱟᱹᱜ ᱛᱟᱦᱮᱸ ᱠᱟᱱ ᱛᱟᱢᱟ ᱯᱟᱨᱥᱮᱱᱴᱮᱡᱽ? ᱯᱟᱨᱥᱮᱱᱴᱮᱡᱽ 64 ᱛᱟᱦᱮᱸ ᱞᱮᱱ᱾ 64, ᱚᱠᱟᱴᱟᱜ ᱥᱠᱩᱞ ᱠᱷᱚᱱ? ᱦᱮᱸ? ᱞᱚᱭᱚᱞᱟ ᱥᱠᱩᱞ ᱠᱷᱚᱱ᱾ ᱟᱪᱪᱷᱟ, ᱴᱷᱤᱠ ᱜᱮᱭᱟ᱾ ᱛᱚ ᱪᱮᱫ ᱞᱮᱠᱟ ᱠᱩᱨᱩᱢᱩᱴᱩ ᱛᱟᱦᱮᱸ ᱠᱟᱱ ᱛᱟᱢᱟ ᱚᱱᱟ ᱟᱢᱟᱜ ᱩᱱᱟᱹᱜ ᱢᱚᱡᱽ ᱯᱟᱨᱥᱮᱱᱴᱮᱡᱽ ᱧᱟᱢ ᱠᱟᱛᱮ ᱯᱟᱥᱚᱜ ᱨᱮᱭᱟᱜ ᱪᱮᱫ ᱞᱮᱠᱟ ᱟᱢᱟᱜ ᱠᱩᱨᱩᱢᱩᱴᱩ ᱛᱟᱦᱮᱸ ᱠᱟᱱᱟ? ᱥᱮ ᱥᱟᱯᱳᱨᱴ ᱪᱮᱫ ᱞᱮᱠᱟᱢ ᱧᱟᱢ ᱞᱮᱫᱟ? ᱚᱠᱚᱭ ᱴᱷᱮᱱ ᱠᱷᱚᱱ ᱥᱟᱯᱳᱨᱴ ᱮᱢ ᱧᱟᱢ ᱞᱮᱫᱟ ᱥᱮ ᱪᱮᱫ ᱞᱮᱠᱟ? ᱥᱟᱹᱨᱤᱜᱮ ᱡᱟᱹᱥᱛᱤ ᱡᱚᱦᱟᱨ ᱫᱚ ᱤᱧ ᱨᱮᱱ ᱜᱚᱜᱚ ᱵᱟᱵᱟ ᱠᱚ ᱮᱢᱚᱜ ᱠᱟᱱᱟ ᱤᱫᱤᱧ ᱠᱟᱱᱟ, ᱥᱮ ᱥᱟᱹᱨᱤᱜᱮ ᱢᱤᱫ ᱠᱟᱹᱴᱤᱡ ᱠᱷᱚᱱ ᱠᱚ ᱠᱩᱨᱩᱢᱩᱴᱩ ᱠᱤᱫᱤᱧᱟ ᱟᱨ ᱥᱟᱹᱨᱤᱜᱮ ᱛᱮᱦᱮᱧ ᱱᱚᱣᱟ ᱢᱩᱠᱟᱢ ᱫᱷᱟᱹᱵᱤᱡ ᱠᱚ ᱦᱮᱡ ᱛᱤᱭᱳᱜ ᱦᱚᱪᱚ ᱫᱟᱲᱮᱭᱟᱠᱟᱫᱤᱧᱟ᱾ ᱟᱨᱦᱚᱸᱧ ᱟᱥᱚᱜ ᱠᱟᱱᱟ ᱡᱟᱛᱮ ᱵᱷᱚᱵᱤᱥᱥᱚᱛ ᱞᱟᱹᱜᱤᱫ ᱦᱚᱸᱠᱚ ᱜᱚᱲᱚ ᱫᱟᱲᱮᱭᱟᱹᱧᱟ᱾ ᱛᱚ ᱱᱚᱣᱟ ᱮᱪᱤᱵᱷ ᱞᱟᱹᱜᱤᱫ ᱛᱮ ᱟᱢᱟᱜ ᱡᱤᱭᱚᱱ ᱨᱮ, ᱟᱢᱟᱜ ᱞᱟᱭᱤᱯᱷ ᱨᱮ ᱪᱮᱫ ᱠᱚ ᱮᱴᱠᱮᱴᱚᱬᱮ ᱛᱟᱦᱮᱸ ᱠᱟᱱᱟ ᱡᱮ ᱚᱱᱟ ᱠᱚ ᱯᱟᱥᱤᱝ, ᱚᱱᱟ ᱠᱚ ᱛᱟᱞᱟᱛᱮ ᱯᱟᱨᱚᱢ ᱦᱮᱡ ᱠᱟᱛᱮ ᱩᱱᱟᱹᱜ ᱢᱚᱡᱽ ᱮᱢ ᱯᱟᱥ ᱫᱟᱲᱮᱭᱟᱫᱟ? ᱥᱟᱹᱨᱤᱜᱮ ᱮᱴᱠᱮᱴᱚᱬᱮ ᱫᱚ ᱟᱹᱰᱤ ᱟᱭᱢᱟ ᱜᱮ ᱛᱟᱦᱮᱸ ᱞᱮᱱᱟ, ᱡᱮᱞᱮᱠᱟ ᱜᱷᱟᱨᱚᱸᱡᱽ ᱨᱮᱦᱚᱸ ᱤᱱᱟᱹᱜ ᱫᱚ ᱵᱟᱝ ᱛᱟᱦᱮᱸ ᱞᱮᱱᱟ, ᱢᱮᱱᱠᱷᱟᱱ ᱯᱷᱟᱭᱱᱮᱱᱥᱤᱭᱟᱞᱤ ᱟᱹᱰᱤ ᱟᱸᱴ ᱠᱚ ᱥᱟᱯᱳᱨᱴ ᱠᱤᱫᱤᱧᱟ, ᱚᱱᱟ ᱤᱭᱟᱹᱛᱮ ᱤᱧ ᱫᱚ ᱟᱹᱰᱤ ᱠᱩᱥᱤᱧ ᱵᱩᱡᱷᱟᱹᱣ ᱮᱫᱟ ᱛᱮᱦᱮᱧ ᱱᱚᱰᱮ ᱫᱷᱟᱹᱵᱤᱡ ᱠᱚ ᱥᱮᱴᱮᱨ ᱠᱟᱹᱫᱤᱧᱟ᱾ ᱥᱟᱹᱨᱤᱜᱮ ᱤᱧ ᱨᱮᱱ ᱵᱚᱭᱦᱟ ᱠᱚ ᱤᱱᱟᱹᱜ ᱢᱮᱱᱟᱜ ᱠᱚᱜᱮᱭᱟ, ᱢᱮᱱᱠᱷᱟᱱ ᱩᱱᱠᱩ ᱫᱚ ᱱᱤᱱᱟᱹᱜ ᱫᱷᱟᱹᱵᱤᱡ ᱵᱟᱠᱚ ᱥᱮᱴᱮᱨ ᱫᱟᱲᱮ ᱠᱟᱣᱫᱟ᱾ ᱥᱟᱹᱨᱤᱜᱮ ᱟᱞᱮ ᱜᱷᱟᱨᱚᱸᱡᱽ ᱠᱷᱚᱱ ᱤᱧ ᱜᱮ ᱯᱨᱚᱛᱷᱚᱢ ᱠᱟᱹᱱᱟᱹᱧ, ᱚᱱᱟᱛᱮ ᱟᱹᱰᱤ ᱠᱩᱥᱤᱧ ᱟᱹᱭᱠᱟᱹᱣ ᱮᱫᱟ ᱤᱧ ᱫᱚ᱾ ᱟᱪᱪᱷᱟ, ᱟᱢᱟᱜ ᱞᱟᱭᱤᱯᱷ ᱨᱮ ᱟᱢᱟᱜ ᱮᱢ ᱫᱚ ᱪᱮᱫ ᱠᱟᱱᱟ, ᱜᱳᱞ ᱪᱮᱫ ᱠᱟᱱᱟ? ᱤᱧᱟᱹᱜ ᱞᱟᱭᱤᱯᱷ ᱨᱮᱭᱟᱜ ᱮᱢ ᱫᱚ ᱠᱟᱱ ᱛᱤᱧᱟᱹ ᱤᱧᱡᱤᱱᱤᱭᱟᱨᱤᱝ᱾ ᱤᱧᱡᱤᱱᱤᱭᱟᱨᱤᱝ᱾ ᱦᱮᱸ᱾ ᱟᱪᱪᱷᱟ, ᱴᱷᱤᱠ ᱜᱮᱭᱟ᱾ ᱛᱚ ᱴᱷᱤᱠ ᱜᱮᱭᱟ, ᱤᱧᱟᱹᱜ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱦᱚᱸ ᱚᱱᱟᱜᱮ ᱟᱥ ᱛᱟᱦᱮᱱᱚᱜ ᱠᱟᱱᱟ, ᱡᱮᱢᱚᱱ ᱟᱢᱟᱜ ᱚᱠᱟᱴᱟᱜ ᱰᱨᱤᱢ ᱠᱟᱱ ᱛᱟᱢ, ᱚᱱᱟ ᱥᱟᱹᱨᱤᱭᱟᱜ ᱨᱮ ᱯᱷᱮᱨᱟᱣ ᱢᱟ, ᱟᱢᱟᱜ ᱠᱩᱠᱢᱩ ᱚᱱᱟ ᱯᱩᱨᱟᱹᱜ ᱛᱟᱢ ᱢᱟ᱾ ᱵᱤᱥᱣᱚᱡᱤᱛ ᱦᱮᱢᱵᱨᱚᱢ, ᱯᱚᱨᱤᱱᱟ ᱢᱟᱨᱰᱤ᱾ ᱵᱤᱴᱤ, ᱢᱟᱲᱟᱝ ᱨᱮ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱛᱚ ᱱᱚᱜᱼᱚᱭ ᱚᱠᱟᱴᱟᱜ ᱫᱚ ᱢᱟᱱ ᱥᱟᱠᱟᱢ ᱥᱮ ᱢᱟᱱ ᱫᱟᱹᱲᱦᱤᱢ ᱧᱟᱢ ᱠᱮᱫ, ᱱᱚᱣᱟ ᱫᱚ ᱪᱮᱫ ᱨᱮᱭᱟᱜ ᱮᱢ ᱧᱟᱢ ᱠᱮᱫᱟ? ᱥᱳᱱᱟᱢ ᱦᱮᱢᱵᱨᱚᱢ᱾ HSLC ᱢᱚᱡᱽ ᱛᱮᱢ ᱯᱟᱥ ᱫᱟᱲᱮ ᱠᱟᱣᱫᱟ, ᱚᱱᱟ ᱨᱮᱭᱟᱜ ᱛᱤᱱᱟᱹᱜ ᱯᱟᱨᱥᱮᱱᱴᱮᱡᱽ ᱛᱟᱦᱮᱸ ᱠᱟᱱ ᱛᱟᱢᱟ? ᱯᱟᱨᱥᱮᱱᱴᱮᱡᱽ ᱵᱮᱥᱤ ᱫᱚ ᱵᱟᱝ ᱛᱟᱦᱮᱸ ᱠᱟᱱᱟ, ᱮᱱᱦᱚᱸ ᱢᱚᱡᱽ ᱜᱮ᱾ ᱚᱠᱟᱴᱟᱜ ᱥᱠᱩᱞ ᱠᱷᱚᱱ? ᱥᱤᱱᱚᱰ ᱤᱝᱞᱤᱥ ᱢᱤᱰᱤᱭᱟᱢ᱾ ᱥᱤᱱᱚᱰ ᱤᱝᱞᱤᱥ ᱢᱤᱰᱤᱭᱟᱢ ᱥᱠᱩᱞ᱾ ᱛᱚ ᱱᱚᱣᱟ ᱟᱢᱟᱜ ᱱᱚᱣᱟ ᱢᱚᱡᱽ ᱮᱪᱤᱵᱷᱢᱮᱱᱴ ᱨᱮ ᱜᱚᱜᱚ ᱵᱟᱵᱟ ᱥᱮ ᱜᱷᱟᱨᱚᱸᱡᱽ ᱥᱮᱫ ᱠᱷᱚᱱ ᱥᱮ ᱡᱟᱦᱟᱸᱭ ᱴᱷᱮᱱ ᱠᱷᱚᱱ ᱪᱮᱫ ᱞᱮᱠᱟᱱ ᱥᱟᱯᱳᱨᱴ ᱮᱢ ᱧᱟᱢ ᱞᱮᱫᱟ? ᱥᱟᱯᱳᱨᱴ ᱫᱚ ᱟᱭᱢᱟ ᱜᱤᱧ ᱧᱟᱢ ᱠᱮᱫᱟ, ᱟᱭᱢᱟ ᱜᱮᱠᱚ ᱥᱟᱯᱳᱨᱴ ᱠᱤᱫᱤᱧᱟ᱾ ᱟᱪᱪᱷᱟ᱾ ᱮᱠᱥᱴᱨᱟ ᱢᱚᱛᱞᱚᱵ ᱠᱳᱪᱤᱝ ᱮᱢ, ᱱᱤᱢᱤᱠᱟ ᱥᱚᱨᱮᱱ᱾ ᱟᱭᱢᱟ ᱜᱮ᱾ ᱟᱨ ᱚᱲᱟᱜ ᱨᱮᱦᱚᱸ ᱯᱟᱲᱦᱟᱣ ᱥᱚᱢᱚᱭ ᱢᱚᱡᱽ ᱜᱮᱠᱚ ᱢᱮᱱ ᱠᱟᱱ ᱛᱟᱦᱮᱱᱟ, ᱵᱟᱠᱚ ᱰᱤᱥᱴᱟᱵ ᱤᱧ ᱠᱟᱱ ᱛᱟᱦᱮᱱᱟ᱾ ᱛᱚ ᱪᱮᱫ ᱞᱮᱠᱟᱢ ᱠᱩᱨᱩᱢᱩᱴᱩ ᱠᱮᱫᱟ ᱱᱚᱣᱟ ᱮᱪᱤᱵᱷᱢᱮᱱᱴ ᱞᱟᱹᱜᱤᱫ ᱛᱮ? ᱮᱪᱤᱵᱷᱢᱮᱱᱴ ᱞᱟᱹᱜᱤᱫ ᱟᱹᱰᱤ ᱠᱟᱡᱟᱠ ᱤᱧ ᱠᱩᱨᱩᱢᱩᱴᱩ ᱠᱮᱫᱟ, ᱢᱮᱱᱠᱷᱟᱱ ᱚᱠᱟᱴᱟᱜ ᱤᱧ ᱦᱩᱫᱤᱥ ᱞᱮᱫ ᱚᱱᱟ ᱦᱟᱹᱵᱤᱡ ᱵᱟᱹᱧ ᱥᱮᱴᱮᱨ ᱞᱮᱫᱟ, ᱵᱟᱴ ᱤᱧᱟᱹᱜ ᱦᱟᱭᱟᱨ ᱥᱮᱠᱮᱱᱰᱟᱨᱤ ᱨᱮ ᱴᱨᱟᱭᱟ ᱢᱚᱡᱽ ᱛᱮ᱾ ᱟᱪᱪᱷᱟ, ᱟᱢᱟᱜ ᱞᱟᱭᱤᱯᱷ ᱨᱮ ᱮᱢ ᱪᱮᱫ ᱠᱟᱱᱟ? ᱪᱤᱞᱤ ᱵᱷᱚᱵᱤᱥᱥᱚᱛ ᱨᱮ ᱪᱤᱞᱤᱢ ᱦᱩᱭᱩᱜ ᱞᱟᱹᱜᱤᱫ? ᱤᱧᱟᱹᱜ ᱮᱢ ᱫᱚ ᱠᱟᱱᱟ ᱯᱨᱚᱯᱷᱮᱥᱚᱱ ᱧᱮᱞᱚᱜ ᱚᱱᱟᱢᱤᱠᱟ ᱦᱟᱸᱥᱫᱟ᱾ ᱠᱟᱱ ᱮᱱᱦᱚᱸ ᱠᱩᱨᱩᱢᱩᱴᱩ ᱨᱤᱧ ᱛᱟᱦᱮᱱᱟ᱾ ᱴᱷᱤᱠ ᱜᱮᱭᱟ᱾ ᱛᱚ ᱵᱚᱱᱤᱯᱟᱥ ᱦᱮᱢᱵᱨᱚᱢ᱾ ᱟᱨ ᱫᱟᱨᱟᱭ ᱠᱟᱱ ᱚᱠᱚᱭ ᱠᱚᱫᱚ ᱢᱮᱴᱨᱤᱠ ᱠᱮᱱᱰᱤᱰᱮᱴ ᱠᱚ ᱦᱩᱭᱩᱜᱼᱟ, ᱩᱱᱠᱩ ᱮᱠᱡᱟᱢ ᱚᱞ ᱞᱟᱹᱜᱤᱫ ᱚᱠᱚᱭ ᱠᱚ ᱥᱟᱯᱲᱟᱜ ᱠᱟᱱᱟ ᱱᱮᱠᱥᱴ ᱤᱭᱟᱨ, ᱛᱚ ᱩᱱᱠᱩ ᱞᱟᱹᱜᱤᱫ ᱪᱮᱫ ᱢᱮᱥᱮᱡᱽ ᱮᱢ ᱫᱚᱦᱚ ᱠᱮᱭᱟ? ᱩᱱᱠᱩ ᱞᱟᱹᱜᱤᱫ ᱫᱚ ᱢᱮᱥᱮᱡᱽ ᱱᱤᱭᱟᱹ ᱜᱮ ᱡᱮ ᱦᱟᱨᱰ ᱣᱟᱨᱠ ᱡᱟᱹᱨᱩᱲᱟ, ᱵᱤᱱᱟᱹ ᱦᱟᱨᱰ ᱣᱟᱨᱠ ᱛᱮᱫᱚ ᱪᱮᱫ ᱦᱚᱸ ᱵᱟᱝ ᱦᱩᱭᱩᱜᱼᱟ᱾ ᱢᱚᱛᱞᱚᱵ ᱦᱟᱨᱰ ᱣᱟᱨᱠ ᱵᱮᱜᱚᱨ ᱫᱚ ᱱᱮᱛᱟᱨ ᱫᱚ ᱪᱮᱫ ᱜᱮ ᱵᱟᱝ ᱦᱩᱭᱩᱜᱼᱟ᱾ ᱟᱨ ᱢᱚᱛᱞᱚᱵ ᱡᱟᱹᱥᱛᱤ ᱮᱴᱟᱜ ᱨᱮ ᱵᱟᱝ ᱫᱷᱮᱭᱟᱱ ᱠᱟᱛᱮ ᱯᱟᱲᱦᱟᱣ ᱨᱮ ᱱᱤᱛᱚᱜ ᱛᱤᱱᱟᱹᱜ ᱠᱞᱟᱥ 10 ᱨᱮ ᱢᱮᱱᱟᱜ ᱠᱚᱫᱚ, ᱢᱚᱛᱞᱚᱵ ᱡᱟᱹᱥᱛᱤ ᱱᱤᱛᱚᱜ ᱫᱚ ᱯᱟᱲᱦᱟᱣ ᱨᱮ ᱫᱷᱮᱭᱟᱱ ᱢᱟᱱᱮ ᱮᱢᱚᱜ ᱡᱟᱹᱨᱩᱲᱟ, ᱪᱮᱫᱟᱜ ᱥᱮ ᱠᱞᱟᱥ 10 ᱫᱚ ᱟᱹᱰᱤ ᱤᱢᱯᱚᱨᱴᱮᱱᱴ ᱜᱮᱭᱟ᱾ ᱛᱚ ᱴᱷᱤᱠ ᱜᱮᱭᱟ, ᱤᱧᱟᱹᱜ ᱤᱭᱩᱴᱩᱵᱽ ᱪᱮᱱᱮᱞ ᱥᱮᱫ ᱠᱷᱚᱱ ᱦᱚᱸ ᱠᱚᱝᱜᱨᱮᱪᱩᱞᱮᱥᱚᱱ ᱛᱟᱦᱮᱱᱟ᱾ ᱟᱨ ᱱᱤᱭᱟᱹ ᱜᱮ ᱟᱥ ᱛᱟᱦᱮᱱ ᱠᱟᱱᱟ, let your dream come true, ᱟᱢᱟᱜ ᱤᱭᱟᱹ ᱠᱚ ᱵᱟᱲᱟᱭ ᱯᱩᱨᱟᱹᱜ ᱛᱟᱢ, ᱠᱩᱠᱢᱩ ᱠᱚ ᱵᱟᱲᱟᱭ ᱯᱩᱨᱟᱹᱜ ᱛᱟᱢ᱾ ᱢᱟᱹᱭᱰᱤ ᱢᱩᱨᱢᱩ᱾ ᱴᱷᱤᱠ ᱜᱮᱭᱟ ᱛᱚᱵᱮ᱾ ᱢᱟᱥᱮ ᱵᱤᱴᱤ, ᱟᱢ ᱞᱟᱹᱭ ᱢᱮ, ᱱᱚᱣᱟ ᱢᱟᱱ ᱥᱟᱠᱟᱢ ᱥᱮ ᱢᱟᱱ ᱫᱟᱹᱦᱲᱤ ᱫᱚ ᱪᱮᱫ ᱨᱮᱭᱟᱜ ᱮᱢ ᱧᱟᱢ ᱠᱮᱫᱟ? ᱪᱮᱫ ᱢᱮᱱᱟᱜᱼᱟ? ᱥᱟᱜᱮᱱ ᱢᱩᱨᱢᱩ, ᱥᱟᱜᱮᱱ ᱢᱩᱨᱢᱩ᱾ ᱚᱱᱮ ᱠᱟᱜᱚᱡᱽ ᱠᱚ ᱮᱢᱟᱜ ᱢᱮ, ᱦᱮᱸ, ᱦᱮᱸ᱾ ᱚᱱᱟ ᱫᱚ ᱪᱮᱫ ᱠᱚ ᱢᱮᱛᱟᱜᱼᱟ? ᱱᱚᱣᱟ? ᱥᱟᱱᱛᱟᱞᱤ ᱛᱮ ᱞᱟᱹᱭ ᱢᱮ᱾ ᱥᱟᱱᱛᱟᱞᱤ ᱛᱮᱫᱚ ᱱᱤᱡᱮᱨᱮᱢ ᱠᱩᱞᱤ ᱠᱤᱫᱤᱧᱟ᱾ ᱱᱚᱣᱟ ᱫᱚᱠᱚ ᱢᱮᱛᱟᱜᱼᱟ ᱪᱤᱱᱦᱟᱹ ᱠᱟᱜᱚᱡᱽ᱾ ᱪᱤᱱᱦᱟᱹ ᱠᱟᱜᱚᱡᱽ᱾ ᱟᱪᱪᱷᱟ, ᱛᱚᱵᱮ ᱠᱚ ᱢᱮᱱᱮᱫ ᱠᱟᱱ, ᱟᱫᱚᱢ ᱦᱚᱲ ᱫᱚᱠᱚ ᱢᱮᱱᱫᱟ ᱱᱚᱣᱟ ᱫᱚ ᱢᱟᱱ ᱥᱟᱠᱟᱢ ᱠᱟᱱᱟ᱾ ᱢᱟᱱ ᱥᱟᱠᱟᱢ ᱟᱨ ᱪᱤᱱᱦᱟᱹ ᱠᱟᱜᱚᱡᱽ ᱦᱚᱸ᱾ ᱢᱟᱱ ᱫᱟᱹᱲᱦᱤ, ᱢᱟᱱ ᱥᱟᱠᱟᱢ᱾ ᱟᱪᱪᱷᱟ, ᱴᱷᱤᱠ ᱜᱮᱭᱟ, ᱚᱱᱠᱟᱱᱟᱜ ᱠᱟᱱ ᱜᱮᱭᱟ ᱢᱚᱴᱟᱛᱮ, ᱵᱟᱝ? ᱟᱫᱚ ᱟᱢ ᱫᱚ ᱪᱮᱫ ᱞᱟᱹᱜᱤᱫ ᱛᱮ ᱱᱚᱣᱟ ᱫᱚᱠᱚ ᱮᱢᱟᱜ ᱢᱮᱭᱟ? ᱪᱮᱫᱟᱜ ᱡᱮ ᱤᱧᱟᱹᱜ ᱤᱭᱟᱹ, ᱚᱠᱟ ᱠᱚ ᱢᱮᱱᱟ, ᱤᱧᱟᱹᱜ ᱢᱮᱦᱱᱚᱛ ᱨᱮᱭᱟᱜ ᱤᱭᱟᱹ ᱠᱟᱱᱟ ᱛᱚ ᱱᱚᱣᱟ ᱫᱚ᱾ ᱟᱪᱪᱷᱟ, ᱟᱢᱟᱜ ᱠᱩᱠᱢᱩ ᱪᱮᱫ ᱢᱮᱱᱟᱜᱼᱟ? ᱠᱩᱠᱢᱩ ᱢᱮᱱᱟᱜᱼᱟ ᱟᱨᱢᱤ ᱦᱩᱭᱩᱜ ᱨᱮᱭᱟᱜ᱾ ᱟᱨᱢᱤ? ᱟᱹᱰᱤ ᱩᱛᱟᱹᱨ ᱯᱟᱹᱴᱷᱩᱣᱟᱹ ᱠᱚ ᱦᱩᱫᱤᱥᱚᱜᱼᱟ, ᱤᱧ ᱫᱚ ᱦᱟᱭᱟᱨ ᱥᱮᱠᱮᱱᱰᱟᱨᱤ ᱯᱟᱥ ᱠᱟᱛᱮ ᱤᱧ ᱵᱟᱯᱞᱟᱜᱼᱟ, ᱚᱱᱠᱟᱱᱟᱜ ᱴᱟᱨᱜᱮᱴ ᱢᱮᱱᱟᱜᱼᱟ ᱥᱮ ᱪᱮᱫ? ᱵᱟᱹᱱᱩᱜᱼᱟ, ᱵᱟᱹᱱᱩᱜᱼᱟ᱾ ᱟᱨ ᱚᱠᱚᱭ ᱚᱱᱠᱟᱱᱟᱜ ᱴᱟᱨᱜᱮᱴ ᱠᱚ ᱦᱟᱛᱟᱣ ᱫᱚ, ᱩᱱᱠᱩ ᱪᱮᱫ ᱮᱢ ᱢᱮᱱ ᱠᱮᱠᱚᱣᱟ? ᱢᱮᱱ ᱫᱚ ᱪᱮᱫ ᱤᱧ ᱢᱮᱱ ᱠᱮᱠᱚᱣᱟ, ᱡᱮ ᱟᱫᱚᱢ ᱠᱚ ᱫᱚ ᱟᱠᱚᱣᱟᱜ ᱯᱷᱮᱢᱮᱞᱤ ᱵᱤᱥᱚᱭ ᱨᱮ, ᱚᱱᱟ ᱠᱚ ᱠᱷᱟᱹᱛᱤᱨ ᱛᱮᱦᱚᱸ᱾ ᱟᱪᱪᱷᱟ᱾ ᱜᱚ-ᱵᱟᱵᱟ ᱠᱟᱛᱷᱟ ᱚᱱᱟ ᱛᱮᱜᱮ ᱱᱚᱣᱟ ᱠᱚ ᱦᱩᱭᱩᱜ ᱠᱟᱱᱟ᱾ ᱟᱫᱚᱢ ᱠᱚ ᱢᱟᱱᱮ ᱟᱵᱚ ᱥᱟᱱᱛᱟᱲ ᱦᱚᱯᱚᱱ ᱠᱚ ᱨᱮᱜᱮ ᱱᱚᱣᱟ ᱨᱮᱸᱜᱮᱡ ᱢᱮᱱᱟᱜᱼᱟ, ᱵᱟᱝ? ᱚᱱᱟ ᱮᱠᱮᱱ ᱯᱷᱟᱥᱴ ᱰᱤᱵᱷᱤᱡᱚᱱ ᱢᱮᱱᱛᱮ ᱱᱮᱦᱚᱨ ᱛᱟᱵᱚᱱ ᱠᱟᱱᱟ᱾ ᱟᱫᱚ ᱱᱤᱛ ᱚᱵᱚᱥᱥᱚ ᱟᱞᱮ ᱠᱚᱴᱷᱮᱱ ᱫᱚ ᱵᱟᱹᱱᱩᱜᱼᱟ᱾ ᱟᱪᱪᱷᱟ, ᱴᱷᱤᱠ ᱜᱮᱭᱟ᱾ ᱛᱚ, ᱟᱹᱰᱤ ᱩᱛᱟᱹᱨ ᱯᱟᱹᱴᱷᱩᱣᱟᱹ ᱠᱚ ᱢᱮᱴᱨᱤᱠ ᱯᱟᱥ ᱠᱟᱛᱮ ᱥᱮ ᱦᱟᱭᱟᱨ ᱥᱮᱠᱮᱱᱰᱟᱨᱤ ᱯᱟᱥ ᱠᱟᱛᱮ ᱥᱮ ᱵᱟᱠᱚ ᱯᱟᱥ ᱫᱟᱲᱮᱭᱟᱜ ᱤᱭᱟᱹ ᱠᱟᱱᱛᱮ ᱠᱟᱹᱢᱤ ᱫᱤᱥᱚᱢ ᱠᱚ ᱪᱟᱞᱟᱜ ᱠᱟᱱᱟ, ᱩᱱᱠᱩ ᱞᱟᱹᱜᱤᱫ ᱢᱮᱥᱮᱡᱽ ᱪᱮᱫ ᱮᱢ ᱫᱚᱦᱚ ᱠᱮᱭᱟ? ᱩᱱᱠᱩ ᱢᱤᱫᱴᱮᱱ ᱠᱟᱛᱷᱟᱧ ᱢᱮᱛᱟ ᱠᱚ ᱠᱟᱱᱟ, ᱩᱱᱠᱩ ᱡᱮ ᱟᱠᱚᱣᱟᱜ ᱛᱟᱭᱱᱚᱢ ᱛᱮ ᱟᱠᱚᱣᱟᱜ ᱞᱟᱥᱴ ᱢᱳᱢᱮᱱᱴ ᱪᱮᱫ ᱦᱩᱭᱩᱜ ᱛᱟᱠᱚᱣᱟ, ᱚᱱᱟ ᱞᱟᱹᱜᱤᱫ ᱵᱟᱠᱚ ᱦᱩᱫᱤᱥ ᱫᱟᱲᱮᱭᱟᱜ ᱠᱟᱱ ᱱᱚᱣᱟ ᱠᱚ ᱪᱟᱞᱟᱜ ᱠᱟᱱᱟ᱾ ᱥᱚᱢᱵᱚᱨᱫᱷᱚᱱᱟ ᱥᱴᱨᱟᱜᱚᱞ ᱞᱮᱠᱟ, ᱚᱱᱟ ᱫᱚ ᱠᱷᱟᱴᱚ ᱠᱷᱟᱴᱚ, ᱮᱠᱫᱚᱢ ᱠᱷᱟᱴᱚ, ᱡᱮᱢᱚᱱ ᱠᱷᱟᱴᱚ ᱠᱷᱟᱴᱚ ᱠᱚ ᱞᱟᱹᱭ ᱟᱵᱚᱱᱟ᱾ ᱚᱱᱟᱛᱮᱧ ᱱᱮᱦᱚᱨ ᱟᱠᱚ ᱠᱟᱱᱟ, ᱡᱮᱢᱚᱱ ᱢᱤᱫ ᱦᱚᱲ ᱠᱟᱛᱮ ᱡᱮᱢᱚᱱ ᱠᱷᱟᱴᱚ ᱠᱷᱟᱴᱚ ᱠᱚ ᱞᱟᱹᱭ ᱟᱵᱚᱱᱟ᱾ ᱟᱨ ᱤᱧ ᱫᱚ ᱟᱹᱰᱤ ᱨᱟᱹᱥᱠᱟᱹ ᱜᱤᱧ ᱟᱹᱭᱠᱟᱹᱣ ᱮᱫᱟ ᱡᱮ ᱢᱮᱴᱨᱤᱠ ᱮᱠᱡᱟᱢ ᱨᱮ ᱯᱷᱟᱥᱴ ᱰᱤᱵᱷᱤᱡᱚᱱ ᱤᱧ ᱧᱟᱢ ᱠᱮᱫᱟ᱾ ᱟᱫᱚ ᱟᱹᱰᱤ ᱨᱟᱹᱥᱠᱟᱹ ᱜᱤᱧ ᱟᱹᱭᱠᱟᱹᱣ ᱮᱫᱟ᱾ ᱤᱧ ᱦᱚᱸ ᱤᱧᱟᱹᱜ ᱟᱥ ᱫᱚ ᱵᱟᱝ ᱛᱟᱦᱮᱸ ᱞᱮᱱ ᱛᱤᱧᱟᱹ ᱡᱮ ᱯᱷᱟᱥᱴ ᱰᱤᱵᱷᱤᱡᱚᱱ ᱤᱧ ᱟᱹᱜᱩ ᱫᱟᱲᱮᱭᱟᱜᱼᱟ, ᱢᱮᱱᱠᱷᱟᱱ ᱵᱟᱹᱲᱛᱤ ᱠᱟᱭᱛᱮ ᱤᱥᱚᱨ ᱵᱟᱵᱟᱧ ᱡᱚᱦᱟᱨᱟᱭ ᱠᱟᱱᱟ, ᱮᱱᱛᱮᱫ ᱥᱟᱹᱨᱤᱜᱮ ᱜᱚᱲᱚ ᱠᱟᱣᱫᱤᱧᱟᱭ᱾ ᱟᱨ ᱵᱟᱹᱲᱛᱤ ᱠᱟᱭ ᱛᱮᱫᱚ ᱤᱧ ᱜᱚᱜᱚ ᱵᱟᱵᱟ, ᱵᱚᱭᱦᱟ ᱢᱤᱥᱨᱟ ᱠᱚ ᱛᱤᱧ ᱥᱟᱹᱨᱤᱜᱮ ᱛᱮᱦᱮᱧ ᱫᱷᱟᱹᱵᱤᱡ ᱛᱮ ᱢᱤᱢᱤᱫ ᱠᱟᱹᱴᱤᱡ ᱠᱷᱚᱱ ᱤᱧᱟᱹᱜ ᱥᱴᱟᱰᱤ ᱞᱟᱭᱤᱯᱷ ᱨᱮᱠᱚ ᱜᱚᱲᱚ ᱟᱹᱜᱩ ᱟᱹᱫᱤᱧᱟ᱾ ᱟᱨ ᱱᱚᱜᱼᱚᱭ ᱢᱚᱡᱽ ᱱᱟᱯᱟᱭ ᱛᱮ ᱥᱟᱹᱨᱤᱜᱮ ᱟᱞᱮᱭᱟᱜ ᱜᱷᱟᱨᱚᱸᱡᱽ ᱨᱮᱫᱚ ᱛᱮᱦᱮᱧ ᱫᱷᱟᱹᱵᱤᱡ ᱛᱮ ᱚᱠᱚᱭ ᱦᱚᱸ ᱢᱮᱴᱨᱤᱠ ᱵᱟᱠᱚ ᱯᱟᱥ ᱠᱟᱜᱼᱟ, ᱤᱧ ᱜᱮ ᱯᱨᱚᱛᱷᱚᱢ ᱠᱟᱹᱱᱟᱹᱧ᱾ ᱚᱱᱟᱛᱮ ᱤᱧ ᱦᱚᱸ ᱟᱹᱰᱤ ᱠᱩᱥᱤᱧ ᱟᱹᱭᱠᱟᱹᱣᱮᱫ ᱠᱟᱱᱟ ᱡᱮ ᱥᱟᱹᱨᱤᱜᱮ ᱢᱮᱴᱨᱤᱠ ᱤᱧ ᱯᱟᱥ ᱠᱟᱜᱼᱟ᱾ ᱟᱨ ᱟᱥᱚᱜ ᱠᱟᱹᱱᱟᱹᱧ ᱯᱟᱥᱮᱡ ᱥᱟᱨᱮᱡ ᱫᱤᱱ ᱨᱮᱦᱚᱸ ᱚᱱᱠᱟ ᱜᱮ ᱢᱚᱡᱽ ᱤᱧ ᱠᱩᱨᱩᱢᱩᱴᱩ ᱤᱫᱤᱭᱟ᱾ ᱟᱨ ᱚᱠᱟᱴᱟᱜ ᱫᱚ ᱤᱧᱟᱹᱜ ᱮᱢ ᱠᱟᱱ ᱤᱧᱡᱤᱱᱤᱭᱟᱨᱤᱝ, ᱮᱢ ᱫᱚ ᱵᱟᱨᱭᱟ ᱢᱮᱱᱟᱜ ᱛᱤᱧᱟᱹ, ᱤᱧᱡᱤᱱᱤᱭᱟᱨᱤᱝ ᱟᱨ ᱵᱤᱡᱽᱱᱮᱥᱢᱮᱱ ᱦᱩᱭᱩᱜ᱾ ᱟᱫᱚ ᱠᱩᱨᱩᱢᱩᱴᱩ ᱠᱟᱜ ᱟᱹᱧ ᱵᱟᱱᱟᱨ ᱜᱮ ᱡᱮᱢᱚᱱ ᱤᱧ ᱥᱟᱠᱥᱮᱥᱯᱷᱩᱞ ᱫᱟᱲᱮᱭᱟᱜ᱾ ᱟᱨ ᱥᱟᱹᱨᱤᱜᱮ ᱵᱟᱹᱲᱛᱤ ᱠᱟᱭ ᱛᱮᱫᱚ ᱤᱧ ᱜᱚᱜᱚᱧ ᱡᱚᱦᱟᱨᱟᱭ ᱠᱟᱱᱟ, ᱮᱱᱛᱮ ᱥᱟᱹᱨᱤᱜᱮ ᱛᱮᱦᱮᱧ ᱫᱷᱟᱹᱵᱤᱡ ᱛᱮ ᱩᱱᱤ ᱫᱚ ᱡᱟᱦᱟᱸ ᱞᱮᱠᱟ ᱜᱮ ᱟᱡ ᱥᱟᱹᱨᱤᱜᱮ ᱛᱷᱚᱲᱟ ᱜᱟᱱ ᱦᱚᱸ ᱵᱟᱭ ᱯᱟᱲᱦᱟᱣ ᱠᱟᱜᱼᱟ, ᱵᱟᱝ ᱫᱚ ᱟᱭᱟᱜ ᱧᱩᱛᱩᱢ ᱚᱞᱚᱜ ᱵᱟᱲᱟᱭ, ᱢᱮᱱᱠᱷᱟᱱ ᱛᱮᱦᱮᱧ ᱫᱷᱟᱹᱵᱤᱡ ᱛᱮ ᱤᱧ ᱫᱚ ᱢᱟᱨᱥᱟᱞ ᱰᱟᱦᱟᱨ ᱮ ᱟᱹᱭᱩᱨ ᱟᱹᱜᱩ ᱠᱟᱹᱫᱤᱧᱟ ᱟᱨ ᱢᱚᱡᱽ ᱰᱟᱦᱟᱨ ᱮ ᱫᱮᱠᱷᱟᱣ ᱠᱟᱹᱫᱤᱧᱟ᱾ ᱚᱱᱟ ᱤᱧᱟᱹᱜ ᱧᱩᱛᱩᱢ ᱫᱚ ᱨᱩᱥᱢᱤᱱᱟ ᱦᱮᱢᱵᱨᱚᱢ ᱟᱨ ᱟᱛᱳ ᱫᱚ ᱛᱤᱞᱟᱹᱵᱚᱱᱤ᱾ ᱟᱹᱰᱤ ᱨᱟᱹᱥᱠᱟᱹᱧ ᱟᱹᱭᱠᱟᱹᱣ ᱮᱫᱟ ᱮᱱᱛᱮ ᱢᱚᱡᱽ ᱯᱷᱟᱥᱴ ᱰᱤᱵᱷᱤᱡᱚᱱ ᱤᱧ ᱯᱟᱥ ᱠᱮᱫ ᱤᱭᱟᱹᱛᱮ᱾ ᱢᱟᱲᱟᱝ ᱨᱮ ᱡᱤᱣᱤ ᱥᱚᱨᱚᱯ ᱤᱧ ᱥᱟᱨᱦᱟᱣ ᱫᱮ ᱠᱟᱱᱟ, ᱮᱱᱛᱮ ᱛᱮᱦᱮᱧ ᱢᱚᱡᱽ ᱫᱤᱱᱮ ᱧᱮᱞ ᱛᱤᱭᱳᱜ ᱦᱚᱪᱚ ᱠᱮᱫ ᱵᱚᱱ ᱧᱩᱛᱩᱢ ᱛᱮ᱾ ᱤᱧᱟᱹᱜ ᱧᱩᱛᱩᱢ ᱫᱚ ᱨᱩᱯᱥᱚᱱᱟ ᱥᱚᱨᱮᱱ ᱟᱨ ᱤᱧ ᱫᱚ ᱯᱟᱭᱞᱟᱜᱩᱲᱤ ᱨᱮᱱ ᱠᱟᱹᱱᱟᱹᱧ᱾ ᱤᱧᱟᱹᱜ ᱦᱚᱸ ᱟᱥ ᱫᱚ ᱵᱟᱝ ᱛᱟᱦᱮᱸ ᱠᱟᱱᱟ ᱡᱮ ᱯᱷᱟᱥᱴ ᱰᱤᱵᱷᱤᱡᱚᱱ ᱤᱧ ᱧᱟᱢᱟ ᱢᱮᱱᱛᱮ, ᱵᱟᱴ ᱥᱴᱤᱞ ᱮᱱᱦᱚᱸ ᱡᱟᱦᱟᱸ ᱞᱮᱠᱟ ᱠᱩᱨᱩᱢᱩᱴᱩ ᱠᱟᱛᱮ ᱟᱹᱜᱩ ᱠᱤᱫᱟᱹᱧ᱾ ᱟᱨ ᱤᱧᱟᱹᱜ ᱮᱢ ᱫᱚ ᱦᱩᱭᱩᱜ ᱠᱟᱱᱟ ᱵᱤᱡᱽᱱᱮᱥ ᱣᱩᱢᱮᱱ᱾ ᱱᱤᱭᱟᱹ ᱜᱮ᱾ ᱡᱚᱛᱚ ᱠᱚ ᱡᱚᱦᱟᱨ, ᱤᱧᱟᱹᱜ ᱧᱩᱛᱩᱢ ᱫᱚ ᱥᱩᱢᱤᱛ ᱢᱟᱨᱰᱤ ᱟᱨ ᱤᱧ ᱫᱚ ᱠᱚᱪᱩᱜᱟᱸᱣ 2 ᱱᱚᱝ ᱢᱟᱜᱽᱵᱷᱳᱜ ᱠᱟᱹᱱᱟᱹᱧ᱾ ᱟᱨ ᱤᱧ ᱫᱚ ᱟᱵᱚᱨᱮᱱ ᱯᱨᱤᱱᱥᱤᱯᱟᱞ ᱜᱟᱨᱡᱮᱱ ᱴᱷᱮᱱ ᱠᱷᱚᱱ ᱟᱹᱰᱤ ᱟᱸᱴ ᱥᱟᱯᱳᱨᱴ ᱤᱧ ᱧᱟᱢ ᱞᱮᱫᱟ, ᱴᱟᱭᱤᱢ ᱦᱚᱸᱧ ᱧᱟᱢ ᱞᱮᱫᱟ ᱥᱴᱟᱰᱤ ᱞᱟᱹᱜᱤᱫ, ᱮᱱᱦᱚᱸᱧ ᱠᱩᱨᱩᱢᱩᱴᱩ ᱞᱮᱫᱟ, ᱢᱮᱱᱠᱷᱟᱱ ᱥᱳᱥᱟᱞ ᱨᱮᱱᱟᱜ ᱢᱟᱨᱠ ᱫᱚ ᱵᱟᱝ ᱢᱚᱡᱽ ᱞᱮᱱ ᱛᱤᱧ ᱛᱮ ᱤᱧ ᱯᱟᱨᱥᱮᱱᱴᱮᱡᱽ ᱠᱚᱢ ᱮᱱ ᱛᱤᱧᱟ᱾ Thank you. ᱫᱟᱲᱮᱭᱟᱜᱼᱟ᱾ ᱟᱨ ᱟᱸᱥ ᱠᱟᱛᱮ ᱫᱚ ᱵᱟᱝ ᱦᱩᱭᱩᱜᱼᱟ᱾ ᱟᱸᱥ ᱵᱟᱝ ᱛᱟᱦᱮᱸ ᱠᱟᱱ ᱛᱤᱧᱟ, ᱚᱱᱟ ᱫᱚ ᱵᱟᱝ ᱠᱟᱱ ᱠᱟᱛᱷᱟ᱾ ᱟᱸᱥᱚᱜ ᱦᱩᱭᱩᱜᱼᱟ᱾ ᱧᱮᱞᱚᱜ ᱠᱟᱱᱟ ᱥᱮ ᱵᱟᱝ? ᱧᱮᱞᱚᱜ ᱠᱟᱱ ᱜᱮᱭᱟ ᱥᱮ? ᱧᱮᱞᱚᱜ ᱠᱟᱱ ᱜᱮᱭᱟ᱾ ᱥᱮ ᱟᱨᱚ ᱞᱟᱦᱟ ᱧᱚᱜ ᱠᱚᱜᱼᱟ? ᱛᱷᱚᱲᱟ ᱜᱟᱱ, ᱛᱷᱚᱲᱟ ᱜᱟᱱ ᱞᱟᱦᱟ ᱧᱚᱜ, ᱛᱷᱚᱲᱟ ᱜᱟᱱ, ᱛᱷᱚᱲᱟ ᱜᱟᱱ᱾ ᱛᱚ ᱜᱟᱛᱮ ᱠᱚ, ᱛᱮᱦᱮᱧ ᱠᱚᱫᱚ ᱯᱷᱮᱞᱤᱥᱤᱴᱮᱥᱚᱱ ᱯᱨᱳᱜᱨᱟᱢ ᱛᱟᱦᱮᱸ ᱠᱟᱱ ᱛᱮᱦᱮᱧ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱦᱚᱪᱚ ᱠᱮᱫ ᱵᱚᱱᱟᱹᱧ᱾ ᱟᱨ ᱯᱨᱳᱜᱨᱟᱢ ᱫᱚ ᱪᱟᱵᱟᱭᱮᱱᱟ ᱦᱟᱸᱜ᱾